ᱫᱷᱚᱨᱚᱢ ᱰᱟᱠ ᱫᱚ ᱟᱵᱚᱣᱟᱜ ᱫᱚ ᱢᱟᱨᱟᱝ ᱵᱩᱨᱩ ᱦᱤᱨᱞᱟᱹ ᱜᱮ ᱠᱟᱱᱟ᱾ ᱟᱫᱚ ᱟᱹᱰᱤᱜᱟᱱ ᱱᱚᱣᱟ ᱠᱷᱮᱛ ᱩᱴᱟᱹᱣ ᱡᱚᱦᱚᱜ ᱠᱚᱨᱮ ᱤᱧ ᱟᱸᱡᱚᱢ ᱵᱟᱲᱟ ᱠᱚᱣᱟ, ᱦᱚᱨᱤ ᱵᱚᱞᱚᱜᱼᱟ, ᱥᱟᱠᱨᱟᱛ ᱵᱟᱥᱠᱮ ᱜᱮ ᱡᱟᱣ ᱠᱷᱚᱱ ᱜᱮ ᱟᱵᱚ ᱫᱚ ᱡᱮᱞᱮᱧ ᱰᱟᱦᱟᱨ ᱵᱚᱱ ᱥᱮᱱᱚᱜᱼᱟ᱾ ᱛᱮᱦᱮᱧ ᱫᱚ ᱦᱩᱭ ᱠᱟᱱᱟ ᱟᱞᱮ ᱥᱟᱱᱛᱟᱲ ᱴᱨᱟᱰᱤᱥᱚᱱ ᱦᱤᱥᱟᱹᱵ ᱛᱮ ᱚᱠᱟ ᱠᱚ ᱞᱟᱹᱭᱟ ᱚᱥᱛᱷᱤ ᱵᱤᱥᱚᱨᱡᱚᱱ, ᱡᱟᱝ ᱵᱟᱦᱟ ᱚᱠᱟ ᱵᱤᱥᱚᱨᱡᱚᱱ ᱦᱩᱭᱩᱜᱼᱟ, ᱱᱚᱣᱟ ᱫᱚ ᱵᱷᱤᱢᱠᱩᱸᱰ ᱨᱮ ᱛᱮᱦᱮᱧ ᱦᱩᱭᱩᱜ ᱠᱟᱱᱟ᱾ ᱵᱷᱤᱢᱠᱩᱸᱰ ᱥᱩᱛᱤ ᱛᱩᱯᱱᱟᱹᱭ ᱜᱷᱟᱴ ᱨᱮ ᱡᱟᱝ ᱵᱟᱦᱟ ᱵᱚᱦᱮᱞ ᱦᱩᱭ ᱥᱟᱹᱛ ᱮᱱᱟ᱾ ᱱᱮᱥᱚᱜ 20 ᱡᱟᱱᱩᱣᱟᱨᱤ ᱦᱤᱞᱳᱜ ᱡᱟᱝ ᱵᱟᱦᱟ ᱛᱩᱯᱩ ᱦᱩᱭ ᱮᱱᱟ, ᱡᱟᱦᱟᱸ ᱨᱮ ᱪᱮ ᱟᱭᱢᱟ ᱜᱟᱱ ᱴᱚᱴᱷᱟ ᱠᱷᱚᱱ, ᱢᱮᱱᱫᱚ ᱩᱰᱤᱥᱟ ᱨᱮᱱᱟᱝ ᱢᱚᱭᱩᱨᱵᱷᱚᱸᱡᱽ, ᱠᱮᱣᱚᱱᱡᱷᱚᱨ, ᱵᱟᱞᱮᱥᱚᱨ, ᱥᱩᱱᱫᱚᱨᱜᱚᱲ, ᱡᱟᱡᱽᱯᱩᱨ, ᱵᱷᱚᱫᱨᱚᱠ ᱮᱢᱟᱱ ᱡᱤᱞᱟ ᱠᱚᱨᱮ ᱠᱷᱚᱱ ᱱᱮᱥ ᱠᱚ ᱡᱚᱛᱚ ᱛᱮ 1236 ᱴᱤ ᱚᱥᱛᱷᱤ ᱵᱷᱤᱢᱠᱩᱸᱰ ᱥᱩᱛᱤ ᱛᱩᱯᱱᱟᱹᱭ ᱜᱷᱟᱴ ᱵᱚᱭᱛᱚᱨᱚᱬᱤ ᱨᱮᱠᱚ ᱵᱚᱦᱮᱞ ᱟᱠᱟᱫᱼᱟ᱾ ᱚᱱᱟ ᱥᱟᱶ ᱥᱟᱶᱛᱮ ᱵᱟᱝᱜᱟᱞ, ᱡᱷᱟᱲᱠᱷᱚᱸᱰ ᱮᱢᱟᱱ ᱠᱚᱨᱮ ᱠᱷᱚᱱ ᱦᱚᱸ ᱚᱥᱛᱷᱤ ᱵᱚᱭᱦᱟ ᱠᱚᱠᱚ ᱥᱮᱴᱮᱨ ᱞᱮᱱᱟ ᱢᱮᱱᱛᱮ ᱠᱚᱢᱤᱴᱤ ᱯᱟᱦᱴᱟ ᱠᱷᱚᱱ ᱵᱟᱰᱟᱭ ᱟᱠᱟᱱᱟ᱾ ᱱᱮᱥᱚᱜ ᱥᱮᱛᱟᱜ 9ᱴᱟ ᱵᱮᱲᱟ ᱜᱷᱟᱴ ᱱᱟᱭᱠᱮ ᱵᱚᱲᱚᱵᱷᱚᱫᱨᱚ ᱴᱩᱰᱩ ᱵᱚᱸᱜᱟ ᱵᱩᱨᱩ ᱛᱟᱭᱚᱢ ᱜᱷᱟᱴ ᱡᱷᱤᱡ ᱥᱮᱸᱜᱩᱞ ᱞᱮᱱᱟ᱾ ᱵᱷᱤᱢᱠᱩᱸᱰ ᱥᱩᱛᱤ ᱛᱩᱯᱱᱟᱹᱭ ᱜᱷᱟᱴ ᱨᱮᱱᱟᱝ ᱨᱟᱭᱨᱤᱛ ᱦᱤᱥᱟᱹᱵ ᱛᱮ, ᱱᱚᱣᱟ ᱵᱷᱤᱢᱠᱩᱸᱰ ᱥᱩᱛᱤ ᱛᱩᱯᱱᱟᱹᱭ ᱜᱷᱟᱴ ᱨᱮᱱᱟᱝ ᱨᱟᱭ ᱦᱤᱥᱟᱹᱵ ᱛᱮ ᱯᱩᱭᱞᱩ ᱠᱚ ᱜᱷᱟᱴ ᱠᱚ ᱡᱷᱤᱡ ᱥᱟᱹᱜᱩᱱᱟ᱾ ᱚᱱᱟ ᱦᱤᱥᱟᱹᱵ ᱛᱮ ᱱᱮᱥᱚᱜ ᱴᱩᱰᱩ ᱯᱟᱹᱨᱤᱥᱟᱱ ᱦᱚᱲ, ᱡᱟᱦᱟᱸᱭ ᱫᱚ ᱨᱟᱢᱚ ᱴᱩᱰᱩ, ᱟᱹᱛᱩ ᱠᱩᱞᱟᱹᱭᱡᱟᱹᱣ ᱴᱷᱟᱹᱠᱩᱨᱢᱩᱰᱟᱹ ᱨᱤᱱᱤᱡ ᱡᱟᱝ ᱵᱟᱦᱟ ᱯᱩᱭᱞᱩ ᱚᱱᱟ ᱥᱩᱛᱤ ᱛᱩᱯᱱᱟᱹᱭ ᱜᱷᱟᱴ ᱨᱮᱠᱚ ᱵᱚᱦᱮᱞ ᱞᱮᱜᱼᱟ᱾ ᱟᱨ ᱚᱱᱟ ᱥᱩᱛᱤ ᱛᱩᱯᱱᱟᱹᱭ ᱜᱷᱟᱴ ᱡᱟᱦᱟᱸ ᱱᱮᱥ 2024 ᱥᱟᱞ ᱨᱮ ᱦᱩᱭᱮᱱᱟ, ᱚᱱᱟᱛᱮ ᱥᱚᱦᱚᱨ ᱠᱚ ᱥᱮᱴᱮᱨ ᱞᱮᱱᱟ ᱠᱤᱱ ᱱᱮᱣᱛᱟ ᱯᱮᱲᱟ ᱞᱮᱠᱟᱛᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱜᱚᱲᱚᱢ ᱠᱚᱲᱟ ᱵᱷᱤᱢᱣᱟᱨ ᱢᱩᱨᱢᱩ, ᱥᱟᱶ ᱥᱟᱶᱛᱮ ᱥᱟᱨᱲᱟ ᱢᱩᱨᱢᱩ, ᱥᱤᱵᱱᱟᱨᱟᱭᱚᱬ ᱦᱮᱢᱵᱨᱚᱢ, ᱵᱷᱟᱜᱽᱨᱚᱛᱤ ᱢᱩᱨᱢᱩ ᱮᱢᱟᱱ ᱠᱚ ᱱᱚᱰᱮ ᱥᱮᱴᱮᱨ ᱠᱚ ᱛᱟᱦᱮᱸ ᱠᱟᱱᱟ᱾ ᱤᱱᱟᱹ ᱥᱮᱴᱮᱨ ᱵᱮᱲᱟ ᱨᱮ ᱥᱟᱱᱛᱟᱲ ᱥᱟᱨᱱᱟ ᱜᱚᱰᱮᱛ ᱵᱟᱝᱢᱟ ᱯᱟᱨᱟᱵᱽ ᱯᱩᱱᱟᱹᱭ ᱵᱟᱰᱟᱭ ᱞᱟᱹᱜᱤᱫ ᱡᱟᱦᱟᱸ ᱠᱟᱞᱮᱱᱰᱚᱨ ᱠᱚ ᱢᱮᱛᱟᱜᱟᱜ ᱠᱟᱱᱟ, ᱥᱟᱱᱛᱟᱲᱤ ᱠᱟᱞᱮᱱᱰᱚᱨ, ᱥᱟᱨᱱᱟ ᱜᱚᱰᱮᱛ ᱚᱸᱰᱮ ᱠᱚ ᱦᱤᱯᱤᱲ ᱞᱮᱜᱼᱟ ᱵᱟᱝᱢᱟ ᱠᱚ ᱩᱪᱷᱟᱹᱱ ᱞᱮᱜᱼᱟ᱾ ᱜᱚᱲᱚ ᱥᱚᱦᱚᱨ ᱨᱮᱠᱚ ᱛᱟᱦᱮᱸ ᱠᱟᱱᱟ ᱜᱷᱟᱴ ᱯᱟᱨᱜᱟᱱᱟ ᱫᱚᱥᱨᱚᱛᱷ ᱥᱚᱨᱮᱱ, ᱜᱷᱟᱴ ᱥᱩᱛᱨᱮᱛ ᱵᱷᱟᱜᱽᱨᱚᱛᱤ ᱴᱩᱰᱩ, ᱠᱩᱰᱟᱹᱢ ᱱᱟᱭᱠᱮ ᱢᱚᱠᱨᱚ ᱴᱩᱰᱩ ᱮᱢᱟᱱ ᱠᱚᱣᱟᱜ ᱜᱚᱲᱚ ᱥᱚᱦᱚᱫ ᱛᱮ ᱱᱮᱥᱟᱜ ᱜᱷᱟᱴ ᱠᱟᱹᱢᱤ ᱦᱚᱨᱟ ᱛᱚᱨᱟᱣ ᱞᱮᱱᱟ᱾ ᱪᱚᱞᱚ ᱛᱚᱵᱮ, ᱚᱱᱟ ᱨᱮᱭᱟᱜ ᱢᱤᱫ ᱡᱷᱚᱞᱚᱠ ᱜᱮᱵᱚᱱ ᱧᱮᱞ ᱞᱮᱜᱮ᱾ ᱟᱹᱞᱤᱧᱟᱜ ᱧᱩᱛᱩᱢ ᱫᱚ ᱵᱷᱤᱢᱣᱟᱨ ᱢᱩᱨᱢᱩ ᱟᱨ ᱜᱚᱲᱚᱢᱤᱧ ᱦᱟᱲᱟᱢ ᱫᱚ ᱯᱚᱱᱰᱤᱛ ᱨᱚᱜᱷᱩᱱᱟᱛᱷ ᱢᱩᱨᱢᱩ, ᱟᱯᱟᱛ ᱫᱚ ᱥᱩᱫᱽᱞᱟᱞ᱾ ᱛᱚ, ᱛᱮᱦᱮᱧ ᱱᱚᱰᱮ ᱡᱟᱦᱟᱸ ᱯᱩᱭᱞᱩ ᱫᱷᱟᱣ ᱵᱤᱱ ᱦᱮᱡ ᱟᱠᱟᱱᱟ ᱥᱤᱛᱤ ᱛᱩᱯᱱᱟᱹᱭ ᱜᱷᱟᱴ, ᱱᱚᱰᱮ ᱚᱱᱟ ᱤᱫᱤ ᱠᱟᱛᱮ ᱪᱮᱫ ᱵᱤᱱ ᱞᱟᱹᱭᱟ? ᱪᱮᱫ ᱠᱚ ᱦᱩᱭ ᱫᱟᱲᱮᱭᱟᱜᱼᱟ? ᱪᱮᱫ ᱠᱚ ᱵᱟᱝᱟ, ᱟᱹᱰᱤ ᱱᱟᱯᱟᱭ᱾ ᱥᱟᱠᱨᱟᱛ ᱵᱟᱥᱠᱮ ᱜᱮ ᱡᱟᱣ ᱠᱷᱚᱱ ᱜᱮ ᱟᱵᱚ ᱫᱚ ᱡᱤᱞᱤᱧ ᱰᱟᱦᱟᱨ ᱵᱚᱱ ᱥᱮᱱᱚᱜᱼᱟ᱾ ᱟᱫᱚ ᱛᱮᱦᱮᱧ ᱡᱟᱦᱟᱸ ᱱᱚᱰᱮᱧ ᱧᱮᱞ ᱠᱮᱫ ᱠᱚᱣᱟ, ᱱᱟᱥᱮᱱᱟᱜ ᱫᱚᱵᱚᱱ ᱟᱯᱟᱜ ᱠᱟᱱ ᱜᱮᱭᱟ, ᱡᱮᱢᱚᱱ ᱫᱷᱚᱨᱚᱢ ᱰᱟᱠ ᱤᱫᱤ ᱠᱟᱛᱮ᱾ ᱫᱷᱚᱨᱚᱢ ᱰᱟᱠ ᱫᱚ ᱟᱵᱚᱣᱟᱜ ᱫᱚ ᱢᱟᱨᱟᱝ ᱵᱩᱨᱩ ᱦᱤᱨᱞᱟᱹ ᱜᱮ ᱠᱟᱱᱟ᱾ ᱟᱫᱚ ᱟᱹᱰᱤᱜᱟᱱ ᱱᱚᱣᱟ ᱠᱷᱮᱛ ᱩᱴᱟᱹᱣ ᱡᱚᱦᱚᱜ ᱠᱚᱨᱮᱧ ᱟᱸᱡᱚᱢ ᱵᱟᱲᱟ ᱠᱚᱣᱟ, ᱦᱚᱨᱤ ᱵᱚᱞᱚᱜᱼᱟ ᱠᱚ᱾ ᱦᱚᱨᱤ ᱫᱚ ᱢᱮᱱ ᱞᱮᱠᱷᱟᱱ ᱫᱚ ᱱᱚᱣᱟ ᱫᱚ ᱯᱟᱦᱟᱲ ᱥᱟᱥᱚᱱ ᱨᱮᱱᱟᱜ ᱟᱲᱟᱝ ᱠᱟᱱᱟ, ᱪᱮᱫᱟᱜ ᱥᱮ ᱟᱠᱚ ᱵᱟᱠᱚ ᱵᱩᱡᱷᱟᱹᱣᱟ ᱛᱚ᱾ ᱚᱱᱠᱟ ᱛᱮᱜᱮ ᱟᱵᱚᱣᱟᱜ ᱥᱮᱨᱮᱧ ᱫᱩᱨᱟᱹᱝ ᱠᱚᱦᱚᱸ ᱢᱟᱲᱟᱝ ᱫᱚ ᱟᱫ ᱞᱮᱱᱟ᱾ ᱛᱚ ᱜᱩᱨᱩ ᱜᱚᱢᱠᱮ ᱛᱟᱹᱠᱤᱱ ᱚᱱᱟ ᱟᱹᱰᱤᱜᱟᱱ ᱠᱤᱱ ᱥᱚᱡᱷᱮ ᱠᱮᱫ ᱛᱮ ᱱᱤᱛᱚᱜ ᱟᱵᱚ ᱱᱚᱜᱼᱚᱭ ᱵᱟᱧᱪᱟᱣ ᱢᱮᱱᱟᱜ ᱟᱠᱟᱫ ᱵᱚᱱᱟ᱾ ᱟᱨ ᱛᱮᱦᱮᱧ ᱱᱚᱰᱮ ᱵᱷᱤᱢᱠᱩᱸᱰ ᱨᱮᱱᱟᱜ ᱱᱚᱣᱟ ᱛᱩᱯᱩᱱᱟᱹᱭ ᱜᱷᱟᱴ ᱨᱮ ᱡᱟᱦᱟᱸ ᱞᱤᱧ ᱧᱮᱞ ᱠᱮᱜᱼᱟ, ᱟᱵᱚ ᱟᱹᱫᱤᱢ ᱠᱚ ᱡᱟᱦᱟᱸ ᱵᱚᱱ ᱡᱟᱨᱣᱟ ᱟᱠᱟᱱᱟ, ᱟᱹᱰᱤ ᱨᱟᱹᱥᱠᱟᱹᱧ ᱵᱩᱡᱷᱟᱹᱣ ᱠᱮᱜᱼᱟ ᱡᱮ ᱵᱟᱝᱟ, ᱟᱵᱚ ᱫᱚ ᱟᱵᱚ ᱟᱵᱚ ᱛᱮᱜᱮ ᱵᱚᱱ ᱧᱮᱯᱮᱞ ᱠᱟᱱᱟ, ᱮᱴᱟᱜ ᱦᱚᱲᱟᱜ ᱞᱟᱹᱠᱛᱤ ᱦᱚᱸ ᱵᱟᱝ ᱠᱟᱱᱟ᱾ ᱚᱱᱟ ᱟᱵᱚ ᱡᱟᱣ ᱠᱷᱚᱱ ᱜᱮ ᱟᱵᱚ ᱦᱟᱯᱲᱟᱢ ᱵᱤᱫᱟᱹᱞ ᱠᱷᱚᱱ ᱚᱱᱟ ᱢᱤᱫᱴᱤᱡ ᱚᱱᱠᱟᱱ ᱵᱮᱵᱚᱥᱛᱷᱟ ᱠᱚ ᱵᱮᱱᱟᱣ ᱦᱚᱴᱚ ᱟᱠᱟᱫᱼᱟ, ᱚᱱᱠᱟᱱ ᱦᱚᱨ ᱠᱚ ᱞᱟᱹᱭ ᱦᱚᱴᱚ ᱟᱠᱟᱫᱼᱟ ᱡᱮ ᱵᱟᱝᱟ, ᱟᱵᱚ ᱠᱚ ᱛᱟᱞᱟ ᱛᱮᱜᱮ ᱟᱵᱚ ᱫᱚᱵᱚᱱ ᱫᱩᱜ ᱫᱚᱦᱚᱜᱼᱟ᱾ ᱟᱨ ᱪᱮᱫ ᱠᱚ ᱟᱹᱨᱩ ᱯᱷᱮᱨᱟᱣ ᱞᱮᱠᱷᱟᱱ ᱟᱨᱦᱚᱸ ᱱᱟᱯᱟᱭ ᱫᱟᱲᱮᱭᱟᱜᱼᱟ ᱱᱚᱣᱟ ᱜᱷᱟᱴ ᱞᱟᱹᱜᱤᱫ? ᱱᱚᱣᱟ ᱜᱷᱟᱴ ᱞᱟᱹᱜᱤᱫ ᱫᱚ ᱡᱟᱦᱟᱸ ᱞᱮᱠᱟ ᱱᱚᱰᱮᱧ ᱧᱮᱞ ᱠᱮᱜᱼᱟ, ᱟᱹᱰᱤᱜᱟᱱ ᱡᱟᱭᱜᱟ ᱠᱷᱚᱱ ᱦᱚᱲ ᱠᱚ ᱦᱤᱡᱩᱜ ᱠᱟᱱᱟ᱾ ᱚᱱᱟ ᱞᱮᱠᱟᱛᱮ ᱱᱚᱰᱮ ᱥᱚᱨᱠᱟᱨ ᱦᱚᱸ ᱪᱮ ᱟᱨ ᱵᱟᱝ ᱡᱟᱦᱟᱸ ᱜᱮ ᱚᱱᱠᱟ ᱢᱮᱱᱟᱜ ᱠᱚᱣᱟ ᱱᱚᱰᱮ, ᱟᱵᱚ ᱳᱰᱤᱥᱟ ᱨᱮ ᱢᱮᱱᱟᱭᱟ, ᱴᱟᱴᱟ ᱦᱚᱸ ᱢᱮᱱᱟᱭ ᱜᱮᱭᱟ, ᱳᱰᱤᱥᱟ ᱨᱮᱦᱚᱸ ᱢᱮᱱᱟᱭ ᱜᱮᱭᱟ, ᱴᱟᱴᱟ ᱡᱟᱢᱥᱮᱫᱽᱯᱩᱨ ᱨᱮᱦᱚᱸ ᱢᱮᱱᱟᱭ ᱜᱮᱭᱟ᱾ ᱩᱱᱠᱩ ᱠᱚᱣᱟᱜ CSR fund ᱠᱷᱚᱱ ᱠᱤᱪᱷᱩ ᱰᱮᱵᱷᱞᱚᱯᱢᱮᱱᱴ ᱦᱩᱭᱩᱜ ᱠᱷᱟᱱ ᱫᱚ ᱟᱨᱦᱚᱸ ᱱᱟᱯᱟᱭᱚᱜᱼᱟ᱾ ᱱᱚᱣᱟ ᱥᱩᱨ ᱠᱚᱨᱮᱧ ᱧᱮᱞᱮᱜᱼᱟ ᱜᱟᱰᱟ ᱫᱟᱜ ᱢᱮᱱᱟᱜᱼᱟ, ᱱᱚᱣᱟ ᱠᱚᱨᱮ ᱴᱤᱭᱩᱵᱽᱣᱮᱞ ᱢᱮᱱᱟᱜᱼᱟ ᱪᱮ ᱵᱟᱝᱟ, ᱟᱨ ᱚᱱᱟ ᱠᱚᱨᱮ ᱰᱤᱯ ᱵᱳᱨᱤᱝ ᱢᱮᱱᱟᱜᱼᱟ ᱪᱮ ᱵᱟᱝᱟ, ᱫᱟᱜ ᱨᱮᱱᱟᱜ ᱥᱩᱵᱤᱫᱷᱟ ᱠᱚ᱾ ᱟᱨ ᱱᱚᱜᱼᱚ ᱱᱚᱝᱠᱟ ᱛᱤᱨᱞᱟᱹ ᱦᱚᱯᱚᱱ ᱠᱚᱠᱚ ᱦᱤᱡᱩᱜ ᱠᱟᱱᱟ, ᱟᱹᱛᱷᱟᱹᱣᱲᱤ ᱡᱟᱭᱜᱟ ᱵᱟᱝ ᱥᱮᱱ ᱠᱟᱛᱮ, ᱵᱚᱸᱜᱟ ᱵᱩᱨᱩ ᱡᱟᱭᱜᱟ ᱠᱟᱱᱟ ᱱᱚᱣᱟ ᱦᱚᱸ, ᱛᱚ ᱚᱱᱠᱟᱱ ᱴᱚᱭᱞᱮᱴ ᱠᱚᱦᱚᱸ ᱵᱮᱵᱚᱥᱛᱷᱟ ᱦᱩᱭᱩᱜ ᱠᱷᱟᱱ ᱫᱚ ᱱᱟᱯᱟᱭᱚᱜᱼᱟ᱾ ᱟᱨ ᱚᱱᱟ ᱵᱚᱱ ᱪᱮᱥᱴᱟᱭᱟ, ᱡᱮᱢᱚᱱ ᱛᱮ ᱟᱵᱚᱨᱮᱱ ᱦᱚᱲ ᱱᱟᱯᱟᱭ ᱛᱮᱠᱚ ᱦᱮᱡ ᱥᱮᱱ ᱫᱟᱲᱮᱭᱟᱜ ᱢᱟ, ᱟᱞᱚ ᱠᱚ ᱮᱴᱠᱮᱴᱚᱬᱮᱜ ᱢᱟ᱾ ᱟᱨ ᱤᱧᱟᱹᱜ ᱧᱩᱛᱩᱢ ᱥᱟᱛᱤᱞᱤᱱᱟ ᱦᱟᱸᱥᱫᱟ᱾ ᱟᱹᱛᱩ ᱫᱚ ᱟᱞᱮ ᱩᱞᱫᱟ ᱟᱹᱛᱩ, ᱥᱨᱤᱨᱟᱢ ᱪᱚᱸᱫᱽᱨᱚᱯᱩᱨ ᱵᱞᱚᱠ, ᱥᱨᱤᱨᱟᱢ ᱪᱚᱸᱫᱽᱨᱚᱯᱩᱨ ᱜᱨᱟᱢ ᱯᱚᱧᱪᱟᱭᱮᱛ᱾ ᱟᱨ ᱛᱮᱦᱮᱧ ᱫᱚ ᱦᱩᱭ ᱠᱟᱱᱟ ᱟᱞᱮ ᱥᱟᱱᱛᱟᱲ ᱴᱨᱟᱰᱤᱥᱚᱱ ᱦᱤᱥᱟᱹᱵ ᱛᱮ ᱚᱠᱟ ᱠᱚ ᱞᱟᱹᱭᱟ ᱚᱥᱛᱷᱤ ᱵᱤᱥᱚᱨᱡᱚᱱ, ᱦᱳᱭ, ᱦᱳᱭ, ᱡᱟᱝ ᱵᱟᱦᱟ ᱚᱠᱟ ᱵᱤᱥᱚᱨᱡᱚᱱ ᱦᱩᱭᱟ, ᱱᱚᱣᱟ ᱫᱚ ᱵᱷᱤᱢᱠᱩᱸᱰ ᱨᱮ ᱛᱮᱦᱮᱧ ᱦᱩᱭᱩᱜ ᱠᱟᱱᱟ᱾ ᱟᱨ ᱦᱮᱡ ᱠᱟᱛᱮ ᱫᱚ ᱵᱮᱥ ᱜᱮ ᱵᱩᱡᱷᱟᱹᱣ ᱠᱟᱹᱱᱟᱹᱧ ᱱᱤᱛ ᱨᱮ, ᱢᱚᱛᱞᱚᱵ ᱤᱧ ᱫᱚ ᱵᱟᱦᱨᱮ ᱫᱤᱥᱚᱢ ᱨᱮ ᱛᱟᱦᱮᱱ ᱠᱟᱱᱟ, ᱛᱚ ᱱᱚᱛᱮ ᱦᱮᱡ ᱠᱟᱛᱮ ᱟᱹᱰᱤ ᱜᱟᱱ ᱜᱮ ᱠᱷᱩᱥᱤ ᱜᱮ ᱵᱩᱡᱷᱟᱹᱣ ᱠᱟᱱᱟ ᱡᱮ ᱟᱞᱮ ᱥᱟᱱᱛᱟᱲ ᱨᱮ ᱚᱠᱟ ᱞᱮᱠᱟ ᱦᱩᱭᱟ, ᱱᱚᱣᱟ ᱠᱟᱞᱪᱟᱨ ᱨᱮ ᱚᱠᱟ ᱞᱮᱠᱟ ᱠᱚ ᱚᱥᱛᱷᱤ ᱵᱤᱥᱚᱨᱡᱚᱱ ᱟᱠᱚ, ᱴᱨᱮᱰᱤᱥᱚᱱᱟᱞᱤ ᱪᱮᱫ ᱪᱮᱫ ᱠᱚ ᱦᱩᱭᱟᱠᱚ, ᱚᱱᱟ ᱡᱷᱚᱛᱚ ᱵᱟᱲᱟᱭ ᱠᱟᱛᱮ ᱜᱮ ᱠᱷᱩᱥᱤ ᱜᱮ ᱵᱩᱡᱷᱟᱹᱣ ᱠᱟᱹᱱᱟᱹᱧ᱾ ᱟᱨ ᱪᱮᱫ ᱠᱚ ᱱᱚᱰᱮ ᱵᱚᱫᱚᱞ ᱦᱩᱭ ᱫᱟᱲᱮᱭᱟᱜᱼᱟ, ᱪᱮᱫ ᱪᱮᱫ ᱠᱚ ᱵᱚᱫᱚᱞᱮᱢ ᱧᱮᱞᱮᱜᱼᱟ? ᱵᱚᱫᱚᱞ ᱫᱚ, ᱢᱚᱛᱞᱚᱵ 2021 ᱟᱨ 2024 ᱛᱮ ᱪᱮᱧᱡᱮᱥ ᱧᱮᱞ ᱞᱮᱠᱷᱟᱱ ᱱᱚᱣᱟ, ᱢᱟᱱᱮ, ᱪᱮᱧᱡᱮᱥ ᱫᱚ ᱵᱮᱥ ᱜᱮ ᱦᱩᱭ ᱠᱟᱱᱟ᱾ ᱱᱚᱣᱟ ᱥᱴᱮᱭᱟᱨ ᱠᱮᱥ ᱠᱚ ᱚᱠᱟ ᱛᱮᱭᱟᱨᱤ ᱠᱟᱱᱟ, ᱵᱨᱤᱡᱽ ᱠᱚ, ᱟᱨ ᱢᱤᱫᱴᱮᱱ ᱡᱤᱱᱤᱥ ᱦᱩᱭ ᱞᱮᱱᱠᱷᱟᱱ ᱦᱩᱭᱟ ᱡᱮ ᱚᱠᱟ ᱞᱮᱠᱟ ᱡᱚ ᱥᱤᱴ ᱠᱚ ᱵᱮᱱᱟᱣ ᱞᱮᱱᱠᱷᱟᱱ ᱵᱮᱥ ᱜᱮ ᱦᱩᱭᱟ᱾ ᱢᱚᱛᱞᱚᱵ ᱴᱩᱨᱤᱥᱴ ᱠᱚ ᱦᱮᱡ ᱞᱮᱱᱠᱷᱟᱱ ᱫᱩᱲᱩᱵ ᱞᱟᱹᱜᱤᱫ ᱚᱱᱟ ᱡᱷᱚᱛᱚ ᱠᱚ ᱵᱮᱱᱟᱣ ᱞᱮᱠᱷᱟᱱ ᱦᱩᱭᱟ, ᱟᱨ ᱣᱟᱴᱟᱨ ᱥᱟᱯᱞᱟᱭ ᱞᱟᱹᱜᱤᱫ ᱢᱚᱛᱞᱚᱵ ᱫᱟᱜ ᱠᱚ ᱚᱱᱟ ᱡᱷᱚᱛᱚ ᱦᱩᱭ ᱞᱮᱱᱠᱷᱟᱱ ᱵᱮᱥ ᱜᱮ ᱵᱩᱡᱷᱟᱹᱜᱼᱟ᱾